ᱢᱚᱨᱱᱤᱝ, ᱡᱚᱦᱟᱨ ᱜᱮ ᱥᱟᱱᱟᱢ ᱠᱚ᱾ ᱱᱤᱛᱚᱜ ᱴᱟᱭᱤᱢ ᱞᱟᱹᱭ ᱯᱮ ᱠᱷᱟᱱ, ᱛᱚ ᱴᱟᱭᱤᱢ ᱞᱟᱹᱭ ᱯᱮ ᱠᱷᱟᱱ ᱫᱚ ᱦᱩᱭᱩᱜ ᱠᱟᱱᱟ 5:30 ᱦᱩᱭᱩᱜ ᱠᱟᱱᱟ ᱴᱟᱭᱤᱢ᱾ ᱱᱚᱛᱮ ᱨᱮᱜᱮ ᱵᱮᱨᱮᱫ ᱵᱟᱲᱟ ᱟᱠᱟᱱᱟᱞᱮ ᱱᱟᱦᱟᱜ, ᱦᱮᱸ ᱪᱮ᱾ ᱟᱨ ᱤᱧ ᱫᱚ ᱵᱮᱨᱮᱫ ᱵᱟᱲᱟ ᱠᱟᱛᱮᱫ, ᱯᱷᱨᱮᱥ ᱵᱟᱲᱟ ᱠᱟᱛᱮᱫ ᱨᱮᱰᱤ ᱜᱚᱫᱚᱜ ᱠᱟᱱ ᱛᱟᱦᱮᱱᱚᱜ ᱤᱧ ᱵᱟᱥ ᱥᱴᱮᱥᱚᱱ ᱪᱟᱞᱟᱜ ᱞᱟᱹᱜᱤᱫ ᱱᱟᱦᱟᱜ᱾ ᱟᱨ ᱥᱴᱮᱥᱚᱱ ᱫᱚ ᱱᱟᱦᱟᱜ ᱱᱚᱣᱟ ᱠᱷᱟᱹᱛᱤᱨ ᱱᱟᱦᱟᱜ ᱪᱟᱞᱟᱣ ᱞᱟᱹᱜᱤᱫ ᱤᱧ ᱨᱮᱰᱤᱜ ᱠᱟᱱ ᱛᱟᱦᱮᱱᱚᱜ᱾ ᱛᱚ ᱟᱨ ᱛᱮᱦᱮᱧ ᱫᱤᱥᱚᱢ ᱠᱷᱚᱱ ᱱᱟᱦᱟᱜ ᱵᱟᱵᱟᱭ ᱦᱤᱡᱩᱜ ᱠᱟᱱᱟ ᱱᱟᱦᱟᱜ᱾ ᱱᱚᱣᱟ ᱵᱟᱭ ᱦᱤᱡᱩᱜ ᱠᱟᱱᱟ᱾ ᱵᱟᱵᱟ, ᱵᱟᱝ ᱞᱟᱹᱭᱟᱫ ᱫᱤᱧᱟᱢ? ᱵᱟᱹᱧ ᱞᱟᱹᱭ ᱟᱠᱟᱫ ᱠᱤᱱᱟ᱾ ᱛᱚ ᱵᱤᱴᱤ ᱛᱟᱹᱠᱤᱱ ᱦᱚᱸ ᱵᱟᱹᱧ ᱞᱟᱹᱭ ᱟᱠᱟᱫ ᱠᱤᱱᱟ ᱠᱤᱱ᱾ ᱛᱚ ᱚᱸᱰᱮ ᱱᱟᱦᱟᱜ ᱥᱴᱮᱥᱚᱱ ᱥᱮᱫ ᱪᱟᱞᱟᱜ ᱠᱟᱱ ᱞᱟᱹᱜᱤᱫ ᱨᱮᱰᱤ ᱞᱮᱱᱟᱹᱧ᱾ ᱛᱟᱭᱚᱢ ᱫᱚ ᱵᱟᱵᱟᱭ ᱢᱮᱱ ᱠᱮᱜᱼᱟ, "ᱟᱞᱚᱢ ᱦᱤᱡᱩᱜᱼᱟ" ᱢᱮᱱᱮᱫᱼᱟᱭ, "ᱛᱤᱱᱟᱹᱜ ᱮᱢ ᱦᱚᱞᱚ ᱜᱚᱫᱚᱜᱼᱟ ᱥᱮᱛᱟᱜ ᱨᱮ" ᱢᱮᱱᱮᱫᱼᱟᱭ, "ᱱᱟᱥᱛᱟ ᱠᱚᱢ ᱵᱮᱱᱟᱣᱟ" ᱢᱮᱱᱮᱫᱼᱟᱭ᱾ ᱛᱚ ᱴᱳᱴᱳ ᱛᱮᱧ ᱪᱟᱞᱟᱜᱼᱟ ᱱᱟᱦᱟᱜ ᱢᱮᱱᱮᱫᱼᱟᱭ, ᱟᱞᱚᱢ ᱦᱤᱡᱩᱜᱼᱟ᱾ ᱛᱚ ᱚᱱᱟ ᱠᱷᱟᱹᱛᱤᱨ ᱛᱮ ᱠᱮᱱᱥᱮᱞ ᱠᱮᱜ ᱟᱹᱧ, ᱛᱚ ᱵᱟᱹᱧ ᱪᱟᱞᱟᱜ ᱠᱟᱱᱟ᱾ ᱥᱚᱦᱨᱟᱭ ᱠᱚ ᱱᱟᱦᱟᱜ ᱥᱮᱴᱮᱨ ᱮᱱᱟ ᱱᱟᱦᱟᱜ᱾ ᱟᱞᱮ ᱱᱚᱰᱮ ᱠᱷᱚᱲᱚᱜᱽᱯᱩᱨ ᱫᱚ ᱱᱟᱦᱟᱜ ᱟᱹᱣᱨᱤ ᱞᱮ ᱥᱚᱦᱨᱟᱭᱚᱜᱼᱟ ᱱᱟᱦᱟᱜ᱾ ᱵᱟᱵᱟ ᱛᱟᱠᱚ ᱫᱚ ᱱᱟᱦᱟᱜ ᱠᱚ ᱥᱚᱦᱨᱟᱭᱚᱜ ᱠᱟᱱᱟ, ᱛᱤᱥ ᱱᱟᱦᱟᱜ ᱵᱟᱞᱮ ᱵᱟᱰᱟᱭᱟ᱾ ᱟᱞᱮ ᱢᱟ ᱯᱟᱞᱮᱱ ᱵᱷᱟᱹᱵᱤᱭᱮᱫ ᱟᱹᱧ ᱥᱚᱦᱨᱟᱭ ᱱᱮᱣᱛᱟ ᱜᱮ ᱦᱤᱡᱩᱜ ᱠᱟᱱᱟ ᱢᱮᱱᱮᱫ, ᱦᱮᱸ ᱪᱮ᱾ ᱛᱚ ᱴᱷᱤᱠ ᱜᱮᱭᱟ ᱛᱚᱵᱮ, ᱪᱚᱞᱚ ᱛᱟᱦᱮᱱ ᱯᱮ ᱛᱟᱵᱚᱱ ᱵᱷᱤᱰᱤᱭᱳ ᱨᱮ, ᱦᱮᱸ ᱪᱮ᱾ ᱟᱨ ᱱᱤᱛᱚᱜ ᱱᱟᱥᱛᱟ ᱠᱚᱧ ᱵᱮᱱᱟᱣᱮᱫᱼᱟ, ᱛᱚ ᱟᱨ ᱤᱥᱤᱱ ᱦᱚᱸ ᱪᱚᱸᱫᱟ ᱴᱷᱤᱠ ᱜᱚᱫᱚᱜ ᱜᱮᱭᱟ᱾ ᱛᱚ ᱴᱷᱤᱠ ᱜᱮᱭᱟ, ᱪᱚᱞᱚ᱾ ᱛᱚ ᱱᱚᱜᱼᱚᱭ ᱛᱚᱨᱟ ᱵᱟᱵᱟ ᱦᱚᱸᱭ ᱥᱮᱴᱮᱨ ᱮᱱᱟ, ᱚᱴᱳ ᱛᱮ ᱦᱮᱡ ᱮᱱᱟᱭ, ᱥᱮᱱ ᱫᱚ ᱵᱟᱹᱧ ᱥᱮᱱ ᱞᱮᱱᱟ ᱱᱟᱦᱟᱜ᱾ ᱛᱚ ᱱᱚᱣᱟ ᱨᱮ ᱪᱮᱫ ᱠᱚᱭ ᱟᱹᱜᱩ ᱛᱚᱨᱟ ᱟᱠᱟᱜᱼᱟ? ᱱᱚᱰᱮ ᱦᱟᱴᱟᱜ ᱢᱤᱫᱴᱤᱡ ᱟᱹᱜᱩ ᱛᱚᱨᱟ ᱟᱠᱟᱫ ᱞᱮᱭᱟ ᱱᱟᱦᱟᱜ, ᱦᱮᱸ ᱪᱮ᱾ ᱟᱨ ᱵᱟᱵᱟ ᱡᱚᱦᱟᱨ ᱵᱟᱲᱟ ᱠᱚ ᱦᱩᱭᱮᱱᱟ ᱱᱟᱦᱟᱜ᱾ ᱟᱨ ᱱᱤᱛᱚᱜ ᱵᱟᱵᱟ ᱟᱹᱨᱩᱵ ᱵᱟᱲᱟᱜ ᱠᱟᱱᱟᱭ ᱠᱟᱴᱟ ᱠᱚ ᱱᱟᱦᱟᱜ᱾ ᱟᱨ ᱤᱧ ᱦᱚᱸ ᱱᱟᱥᱛᱟ ᱠᱚ ᱵᱟᱹᱧ ᱵᱮᱱᱟᱣ ᱦᱩᱭ ᱟᱠᱟᱫ ᱜᱮᱭᱟ, ᱱᱚᱛᱮ ᱨᱮ ᱟᱫᱷᱟ ᱥᱟᱫᱷᱟᱧ ᱵᱮᱱᱟᱣ ᱟᱠᱟᱫᱼᱟ᱾ ᱱᱚᱜᱼᱚᱭ ᱛᱚᱨᱟ᱾ ᱟᱨ ᱱᱚᱰᱮ ᱫᱚ ᱞᱟᱹᱣ ᱟᱨ ᱱᱚᱣᱟ ᱪᱟᱱᱟ ᱫᱟᱹᱞ ᱱᱟᱦᱟᱜ ᱤᱧ ᱩᱛᱩᱭᱮᱫᱼᱟ ᱱᱟᱦᱟᱜ᱾ ᱛᱚ ᱱᱚᱣᱟ ᱜᱮ ᱱᱟᱦᱟᱜ ᱡᱚᱢ ᱦᱩᱭᱩᱜᱼᱟ ᱱᱟᱦᱟᱜ ᱨᱩᱴᱤ ᱥᱟᱞᱟᱜ ᱱᱟᱦᱟᱜ᱾ ᱟᱨ ᱱᱚᱣᱟ ᱫᱚ ᱱᱟᱦᱟᱜ ᱪᱟᱱᱟ ᱫᱟᱹᱞ ᱠᱟᱱᱟ, ᱚᱱᱟ ᱫᱚ ᱛᱤᱠᱤ ᱟᱠᱟᱱ ᱱᱟᱦᱟᱜ ᱤᱧ᱾ ᱛᱚ ᱱᱤᱛᱚᱜ ᱱᱚᱣᱟ ᱱᱚᱰᱮ ᱡᱟᱦᱟᱸ ᱱᱚᱣᱟ ᱞᱟᱹᱣ ᱟᱨ ᱟᱹᱞᱩ, ᱟᱹᱞᱩ ᱫᱚ ᱵᱟᱝᱟ, ᱵᱤᱞᱟᱹᱛᱤ ᱢᱮᱥᱟ ᱠᱟᱛᱮ ᱱᱚᱰᱮᱧ ᱵᱷᱟᱡᱟᱭᱮᱫᱼᱟ ᱱᱟᱦᱟᱜ᱾ ᱱᱚᱣᱟ ᱦᱚᱸ ᱢᱟᱲᱟᱝ ᱛᱤᱠᱤ ᱞᱮᱫ ᱟᱹᱧ᱾ ᱛᱚ ᱱᱚᱰᱮ ᱜᱮ ᱱᱟᱦᱟᱜ ᱱᱚᱣᱟ ᱪᱟᱱᱟ ᱫᱟᱹᱞ ᱱᱟᱦᱟᱜ ᱤᱧ ᱮᱢᱟ ᱱᱟᱦᱟᱜ᱾ ᱟᱨ ᱱᱚᱝᱠᱟ ᱩᱛᱩ ᱪᱮ ᱢᱟᱱᱮ ᱨᱩᱴᱤ ᱠᱚ ᱥᱟᱞᱟᱜ ᱟᱹᱰᱤ ᱥᱤᱵᱤᱞ ᱜᱮ ᱵᱩᱡᱷᱟᱹᱜ ᱜᱮᱭᱟ᱾ ᱛᱚ ᱤᱧ ᱫᱚ ᱩᱛᱩ ᱫᱷᱟᱨᱟᱭ ᱜᱤᱭᱟᱹᱧ ᱱᱚᱝᱠᱟ ᱜᱮ᱾ ᱟᱨ ᱱᱚᱛᱮ ᱨᱮ ᱟᱴᱟ ᱦᱚᱸᱧ ᱥᱤᱯᱤ ᱴᱷᱤᱠ ᱟᱠᱟᱫ ᱜᱮᱭᱟ ᱱᱚᱜᱼᱚᱭ ᱛᱟᱨᱟ ᱱᱟᱦᱟᱜ᱾ ᱛᱚ ᱠᱷᱟᱹᱞᱤ ᱵᱮᱱᱟᱣ ᱜᱮ ᱵᱟᱹᱠᱤ ᱢᱮᱱᱟᱜᱼᱟ ᱱᱟᱦᱟᱜ᱾ ᱛᱚ ᱱᱚᱜᱼᱚᱭ ᱛᱚᱨᱟ ᱨᱩᱴᱤ ᱠᱚᱧ ᱵᱮᱱᱟᱣ ᱦᱩᱭ ᱠᱮᱜᱼᱟ ᱟᱨ ᱵᱟᱵᱟ ᱦᱚᱸ ᱯᱷᱨᱮᱥ ᱮᱱᱟᱭ᱾ ᱛᱚ ᱱᱤᱛᱚᱜ ᱵᱟᱵᱟ ᱱᱟᱥᱛᱟᱧ ᱮᱢᱟᱭ ᱞᱟᱹᱜᱤᱫ ᱱᱟᱦᱟᱜ᱾ ᱟᱨ ᱱᱤᱛᱚᱜ ᱴᱟᱭᱤᱢ ᱞᱟᱹᱭ ᱟᱯᱮ ᱠᱷᱟᱱ ᱫᱚ 9ᱴᱟ ᱜᱟᱱ ᱵᱟᱡᱟᱣᱮᱱᱟ᱾ ᱟᱨ ᱱᱚᱛᱮ ᱨᱮ ᱡᱤᱞ ᱟᱹᱜᱩ ᱦᱩᱭ ᱟᱠᱟᱱᱟ ᱱᱟᱦᱟᱜ᱾ ᱟᱨ ᱱᱚᱣᱟ ᱫᱚ ᱱᱟᱦᱟᱜ ᱠᱷᱟᱹᱥᱤ ᱡᱤᱞ ᱠᱟᱱᱟ ᱱᱟᱦᱟᱜ᱾ ᱛᱚ ᱠᱷᱟᱹᱥᱤ ᱡᱤᱞ ᱜᱮ ᱱᱟᱦᱟᱜ ᱟᱹᱜᱩ ᱦᱩᱭ ᱟᱠᱟᱱᱟ ᱱᱟᱦᱟᱜ᱾ ᱛᱚ ᱱᱚᱣᱟ ᱜᱮ ᱱᱤᱛᱚᱜ ᱤᱧ ᱢᱚᱥᱞᱟ ᱢᱚᱥᱞᱤ ᱠᱚ ᱥᱟᱞᱟᱜ ᱢᱮᱨᱤᱱᱮᱴ ᱠᱟᱛᱮᱧ ᱫᱚᱦᱚ ᱠᱟᱜᱼᱟ ᱱᱟᱦᱟᱜ᱾ ᱟᱨ ᱦᱚᱧ ᱪᱚᱸᱫᱟ ᱴᱷᱤᱠ ᱟᱠᱟᱫᱼᱟ ᱱᱚᱛᱮ ᱨᱮ᱾ ᱛᱚ ᱟᱨ ᱱᱚᱣᱟ ᱡᱤᱞ ᱱᱤᱛᱚᱜ ᱡᱚᱛᱚ ᱢᱚᱥᱞᱟ ᱥᱟᱞᱟᱜ ᱥᱤᱯᱤ ᱠᱟᱛᱮᱧ ᱫᱚᱦᱚ ᱠᱟᱜᱼᱟ᱾ ᱱᱚᱜᱼᱚ ᱱᱚᱝᱠᱟ ᱢᱚᱥᱞᱟ ᱠᱚ ᱡᱚᱛᱚᱧ ᱮᱢ ᱠᱮᱜᱼᱟ ᱱᱟᱦᱟᱜ᱾ ᱟᱨ ᱱᱚᱛᱮ ᱨᱮ ᱱᱟᱦᱟᱜ ᱟᱹᱞᱩ ᱱᱟᱦᱟᱜ ᱯᱷᱨᱟᱭ ᱦᱩᱭᱩᱜ ᱠᱟᱱᱟ ᱱᱟᱦᱟᱜ᱾ ᱛᱚ ᱢᱮᱥᱟ ᱧᱚᱜ ᱟᱹᱧ ᱠᱟᱹᱴᱤᱡ ᱟᱹᱞᱩ ᱱᱟᱦᱟᱜ᱾ ᱛᱚ ᱟᱹᱞᱩ ᱠᱚ ᱡᱩᱫᱤ ᱡᱤᱞ ᱨᱮ ᱢᱮᱥᱟᱭᱟ ᱥᱮ, ᱢᱟᱱᱮ ᱴᱮᱥᱴ ᱜᱮ ᱟᱞᱟᱜᱽ ᱵᱩᱡᱷᱟᱹᱜ ᱜᱮᱭᱟ᱾ ᱟᱨ ᱯᱷᱨᱟᱭ ᱠᱚ ᱦᱩᱭ ᱠᱮᱜ ᱟᱹᱧ᱾ ᱟᱨ ᱱᱚᱰᱮ ᱯᱮᱸᱭᱟᱡᱽ ᱠᱚ ᱠᱟᱴ ᱠᱟᱛᱮ ᱫᱚ ᱯᱮᱸᱭᱟᱡᱽ ᱮᱢᱮᱜᱼᱟ ᱤᱧ᱾ ᱟᱨ ᱡᱤᱞ ᱢᱟ ᱱᱟᱦᱟᱜ ᱯᱩᱨᱟᱹ ᱢᱚᱥᱞᱟ ᱢᱚᱥᱞᱤ ᱟᱛᱮ ᱥᱤᱯᱤ ᱠᱟᱛᱮ ᱜᱤᱧ ᱫᱚᱦᱚ ᱟᱠᱟᱫᱼᱟ ᱱᱟᱦᱟᱜ᱾ ᱛᱚ ᱠᱷᱟᱹᱞᱤ ᱯᱮᱸᱭᱟᱡᱽ ᱜᱤᱧ ᱢᱮᱥᱟᱭᱟ ᱟᱨ ᱟᱫᱟ ᱨᱟᱹᱥᱩᱱ ᱯᱮᱥᱴ ᱠᱚ ᱱᱟᱦᱟᱜ ᱦᱟᱱᱟ ᱡᱤᱞ ᱨᱮᱜᱮᱧ ᱮᱢ ᱴᱷᱤᱠ ᱟᱠᱟᱫᱼᱟ ᱱᱟᱦᱟᱜ᱾ ᱛᱚ ᱱᱚᱰᱮ ᱫᱚ ᱠᱷᱟᱹᱞᱤ ᱯᱮᱸᱭᱟᱡᱽ ᱜᱮ ᱱᱟᱦᱟᱜ ᱤᱧ ᱯᱷᱨᱟᱭ ᱧᱚᱜᱟ ᱱᱟᱦᱟᱜ᱾ ᱟᱨ ᱱᱚᱜᱼᱚ ᱱᱚᱝᱠᱟ ᱱᱟᱦᱟᱜ ᱛᱚᱵᱮ ᱱᱟᱦᱟᱜ ᱡᱤᱞ ᱱᱟᱦᱟᱜ ᱥᱤᱯᱤ ᱠᱟᱛᱮᱧ ᱫᱚᱦᱚ ᱟᱠᱟᱫᱼᱟ ᱱᱟᱦᱟᱜ᱾ ᱛᱚ ᱪᱚᱞᱚ ᱩᱛᱩ ᱞᱮᱜᱮ ᱛᱟᱵᱚᱱ, ᱦᱮᱸ ᱥᱮ᱾ ᱟᱨ ᱠᱟᱹᱱᱛᱤ ᱨᱮᱜᱮ ᱱᱟᱦᱟᱜ ᱯᱩᱨᱟᱹ ᱢᱟᱱᱮ ᱠᱷᱚᱥᱟ ᱠᱮᱜ ᱟᱹᱧ᱾ ᱟᱨ ᱱᱤᱛᱚᱜ ᱫᱚ ᱯᱨᱮᱥᱟᱨ ᱠᱩᱠᱟᱨ ᱨᱤᱧ ᱩᱪᱟᱹᱲ ᱠᱮᱜᱼᱟ ᱱᱟᱦᱟᱜ᱾ ᱟᱨ ᱱᱤᱛᱚᱜ ᱠᱟᱹᱴᱤᱡ 4-5 ᱛᱷᱚᱨ ᱜᱟᱱᱤᱧ ᱥᱤᱴᱤ ᱦᱚᱪᱚᱭᱟ, ᱛᱟᱨᱯᱚᱨᱮ ᱱᱟᱦᱟᱜ ᱫᱚ ᱤᱥᱤᱱᱚᱜᱼᱟ ᱱᱟᱦᱟᱜ᱾ ᱟᱨ ᱱᱤᱛᱚᱜ ᱫᱚ ᱱᱟᱦᱟᱜ ᱡᱚᱢ ᱵᱟᱲᱟ ᱠᱚᱫᱚ ᱦᱩᱭᱱᱟ ᱱᱟᱦᱟᱜ᱾ ᱟᱨ ᱱᱤᱛᱚᱜ ᱴᱟᱭᱤᱢ ᱞᱟᱹᱭ ᱯᱮ ᱠᱷᱟᱱ ᱱᱟᱦᱟᱜ 4ᱴᱟ ᱜᱟᱱ ᱵᱟᱡᱟᱜ ᱠᱟᱱᱟ᱾ ᱱᱤᱛᱚᱜ ᱠᱟᱹᱴᱤᱡ ᱨᱮᱰᱤ ᱵᱟᱲᱟ ᱠᱚ ᱦᱩᱭ ᱟᱠᱟᱱᱟ ᱱᱟᱦᱟᱜ᱾ ᱟᱨ ᱪᱟᱞᱟᱜ ᱠᱟᱱᱟ ᱱᱟᱦᱟᱜ ᱞᱮ ᱵᱟᱡᱟᱨ ᱥᱮᱱ ᱱᱟᱦᱟᱜ᱾ ᱛᱚ ᱪᱮᱫ ᱠᱚ ᱱᱟᱦᱟᱜ ᱦᱟᱛᱟᱣ ᱦᱩᱭᱩᱜ ᱠᱟᱱᱟ ᱥᱮ ᱱᱟᱦᱟᱜ ᱵᱟᱭ ᱦᱟᱛᱟᱣ ᱦᱩᱭᱩᱜ ᱠᱟᱱᱟ, ᱛᱚ ᱵᱟᱡᱟᱨ ᱞᱮ ᱪᱟᱞᱟᱣ ᱞᱮᱱ ᱜᱮ᱾ ᱛᱚ ᱪᱚᱞᱚ ᱛᱚᱵᱮ ᱪᱟᱞᱟᱣ ᱞᱮᱱ ᱜᱮᱵᱚᱱ ᱵᱟᱡᱟᱨ ᱥᱮᱱ, ᱟᱨ ᱪᱮᱫ ᱠᱚᱵᱚᱱ ᱦᱟᱛᱟᱣᱮᱜᱼᱟ, ᱪᱮᱫ ᱠᱚᱫᱚ ᱵᱟᱝᱟ ᱱᱟᱦᱟᱜ᱾ ᱛᱚ ᱱᱚᱜᱼᱚᱭ ᱛᱚᱨᱟ ᱱᱟᱦᱟᱜ ᱵᱟᱡᱟᱨ ᱫᱚᱞᱮ ᱥᱮᱴᱮᱨ ᱮᱱᱟ ᱱᱟᱦᱟᱜ, ᱟᱨ ᱯᱩᱨᱟᱹ ᱞᱮ ᱫᱟᱬᱟ ᱠᱮᱜᱼᱟ᱾ ᱛᱚ ᱫᱟᱬᱟ ᱫᱟᱬᱟ ᱛᱮ ᱢᱤᱫᱴᱟᱝ ᱡᱩᱛᱟ ᱫᱚᱠᱟᱱ ᱞᱮ ᱧᱟᱢ ᱠᱮᱜᱼᱟ᱾ ᱛᱚ ᱱᱚᱰᱮ ᱵᱟᱵᱟᱭ ᱞᱟᱹᱭᱮᱜᱼᱟ ᱡᱩᱛᱟ ᱵᱚᱱ ᱧᱮᱞᱟ᱾ ᱛᱚ ᱡᱩᱛᱟ ᱱᱟᱦᱟᱜ ᱞᱮ ᱧᱮᱞᱮᱜᱼᱟ ᱱᱟᱦᱟᱜ᱾ ᱛᱚ ᱡᱩᱛᱟ ᱠᱚᱫᱚ ᱵᱟᱞᱮ ᱦᱟᱛᱟᱣ ᱞᱮᱜᱼᱟ, ᱵᱟᱵᱟ ᱵᱟᱭ ᱠᱩᱥᱤᱭᱟᱫᱟ, ᱛᱚ ᱚᱱᱟ ᱠᱷᱟᱹᱛᱤᱨ ᱡᱩᱛᱟ ᱠᱚᱫᱚ ᱵᱟᱞᱮ ᱦᱟᱛᱟᱣ ᱞᱮᱜᱼᱟ ᱞᱮ᱾ ᱛᱚ ᱟᱨ ᱱᱤᱛᱚᱜ ᱫᱚ ᱵᱟᱡᱟᱨ ᱠᱷᱚᱱ ᱫᱚ ᱦᱮᱡ ᱠᱟᱛᱮᱱ ᱟᱨ ᱱᱤᱛᱚᱜ ᱫᱚᱞᱮ ᱪᱟᱞᱟᱜ ᱠᱟᱱᱟ ᱱᱟᱦᱟᱜ ᱡᱷᱤ ᱟᱨ ᱢᱟᱢᱩ ᱛᱟᱹᱠᱤᱱ ᱴᱷᱮᱱ ᱱᱟᱦᱟᱜ᱾ ᱛᱚ ᱟᱨ ᱛᱮᱦᱮᱧ ᱫᱚ ᱱᱟᱦᱟᱜ 20 ᱛᱟᱹᱨᱤᱠᱷ ᱠᱟᱱᱟ, ᱛᱚ ᱛᱮᱦᱮᱧ ᱫᱚ ᱫᱤᱣᱟᱞᱤ ᱦᱚᱸ ᱠᱟᱱᱟ, ᱛᱚ ᱠᱚ ᱥᱟᱡᱟᱣ ᱟᱠᱟᱫ ᱟᱠᱚ ᱟᱨ ᱯᱩᱨᱟᱹ ᱥᱮᱨᱮᱧ ᱟᱸᱡᱚᱢᱚᱜ ᱠᱟᱱᱟ᱾ ᱛᱚ ᱚᱱᱟ ᱠᱷᱟᱹᱛᱤᱨ ᱢᱤᱭᱩᱴ ᱠᱮᱜᱼᱟᱹᱧ᱾ ᱟᱨ ᱯᱩᱨᱟᱹ ᱜᱚᱴᱟ ᱜᱮᱠᱚ ᱥᱟᱡᱟᱣ ᱟᱠᱟᱫ, ᱯᱩᱨᱟᱹ ᱫᱷᱩᱢᱫᱷᱟᱢ ᱛᱮ ᱫᱤᱣᱟᱞᱤ ᱠᱚ ᱢᱟᱱᱟᱣᱮᱫᱼᱟ᱾ ᱟᱨ ᱟᱵᱚ ᱢᱟ ᱥᱚᱦᱨᱟᱭ ᱯᱚᱨᱚᱵᱽ ᱱᱟᱦᱟᱜ, ᱛᱚ ᱱᱚᱜᱼᱚ ᱱᱟ ᱠᱚᱨᱮ ᱯᱩᱨᱟᱹ ᱚᱱᱟ ᱥᱳᱥᱟᱭᱴᱤ ᱠᱚᱨᱮ ᱠᱚ ᱢᱟᱱᱟᱣᱮᱫᱼᱟ᱾ ᱛᱚ ᱟᱨ ᱱᱚᱰᱮ ᱢᱤᱴᱷᱟᱭᱤᱧ ᱦᱟᱛᱟᱣ ᱛᱚᱨᱟ ᱜᱚᱫ ᱠᱮᱜᱼᱟ, ᱛᱚ ᱫᱚᱠᱟᱱ ᱠᱷᱚᱱᱟᱜ᱾ ᱛᱚ ᱢᱤᱴᱷᱟᱭ ᱛᱚᱨᱟ ᱦᱩᱭᱩᱜ ᱠᱟᱱᱟ ᱱᱟᱦᱟᱜ, ᱦᱮᱸ ᱪᱮ᱾ ᱛᱚ ᱟᱨ ᱧᱮᱞ ᱦᱚᱸ ᱱᱟᱦᱟᱜ ᱵᱟᱞᱮ ᱧᱮᱞ ᱟᱠᱟᱫᱼᱟ ᱱᱟᱦᱟᱜ᱾ ᱛᱚ ᱯᱷᱳᱱ ᱫᱚᱞᱮ ᱯᱷᱳᱱ ᱟᱠᱟᱫᱮᱭᱟ ᱢᱟᱢᱚ ᱱᱟᱦᱟᱜ, ᱢᱮᱛᱟᱭ ᱠᱟᱱᱟᱞᱮ ᱚᱠᱟ ᱥᱮᱱ ᱫᱷᱟᱨᱟ᱾ ᱛᱚ ᱢᱟᱢᱚ ᱱᱟᱦᱟᱜ ᱫᱟᱨᱟᱢᱮ ᱦᱤᱡᱩᱜ ᱠᱟᱱᱟ᱾ ᱱᱚᱜᱼᱚᱭ ᱛᱚᱨᱟ ᱱᱟᱦᱟᱜ ᱥᱮᱴᱮᱨ ᱱᱟᱞᱮ ᱡᱷᱤ ᱟᱨ ᱢᱟᱢᱚ ᱛᱟᱹᱠᱤᱱ ᱴᱷᱮᱱ ᱱᱟᱦᱟᱜ, ᱦᱮᱸ ᱥᱮ᱾ ᱟᱨ ᱱᱚᱜᱼᱚᱭ ᱛᱚᱨᱟ ᱱᱟᱦᱟᱜ ᱡᱷᱤ ᱛᱟᱹᱠᱤᱱ ᱱᱟᱦᱟᱜ ᱠᱤᱱ ᱡᱚᱦᱟᱨ ᱵᱟᱲᱟᱭᱮᱫᱼᱟ ᱱᱟᱦᱟᱜ᱾ ᱛᱚ ᱦᱮᱡ ᱦᱚᱸ ᱵᱟᱞᱮ ᱦᱮᱡ ᱟᱠᱟᱱᱟ, ᱱᱮᱰᱮ ᱜᱮᱞᱮ ᱛᱟᱦᱮᱱ ᱠᱟᱱ ᱨᱮᱦᱚᱸ, ᱛᱚ ᱛᱤᱥ ᱦᱚᱸ ᱵᱟᱞᱮ ᱥᱮᱱ ᱟᱠᱟᱱᱟ ᱡᱷᱤ ᱛᱟᱠᱚ ᱚᱲᱟᱜ ᱱᱟᱦᱟᱜ᱾ ᱛᱚ ᱫᱤᱱ ᱜᱮᱠᱤᱱ ᱢᱮᱱ ᱜᱮᱭᱟ ᱠᱤᱱ, "ᱦᱤᱡᱩᱜ ᱯᱮ, ᱦᱤᱡᱩᱜ ᱯᱮ", ᱛᱚ ᱵᱟᱞᱮ ᱥᱮᱱ ᱫᱟᱲᱮ ᱟᱠᱟᱫ᱾ ᱛᱚ ᱱᱤᱭᱟᱹ ᱫᱷᱟᱣ ᱫᱚ ᱵᱟᱵᱟ ᱦᱚᱸ ᱦᱮᱡ ᱟᱠᱟᱱᱟ, ᱟᱫᱚᱞᱮ ᱢᱮᱱᱮᱫᱼᱟ, "ᱪᱚᱞᱚ ᱛᱚᱵᱮ ᱡᱷᱤ ᱛᱟᱹᱠᱤᱱ ᱴᱷᱮᱱ ᱵᱚᱱ ᱪᱟᱞᱟᱣ ᱦᱤᱡᱩᱜᱼᱟ᱾" ᱛᱚ ᱚᱱᱟ ᱛᱮᱜᱮ ᱱᱟᱦᱟᱜ ᱡᱷᱤ ᱟᱨ ᱢᱟᱢᱚ ᱛᱟᱠᱚ ᱱᱟᱦᱟᱜ ᱞᱮ ᱦᱤᱨᱤ ᱛᱟᱨᱟ ᱜᱚᱫᱚᱜ ᱠᱟᱱᱟ ᱡᱚᱛᱚ᱾